ᱱᱤᱭᱩᱡᱽ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱥᱚᱨᱟᱭᱫᱮᱣ ᱡᱤᱞᱟᱹ ᱨᱮᱱ ᱨᱤᱯᱳᱨᱴᱟᱨ ᱢᱚᱱᱤᱞ ᱵᱮᱥᱨᱟᱣᱟᱜ ᱢᱤᱫ ᱨᱤᱯᱳᱨᱴ᱾ ᱥᱟᱱᱟᱢ ᱥᱟᱶᱛᱟᱞ ᱯᱟᱹᱴᱷᱩᱣᱟᱹ ᱜᱟᱶᱛᱟ ᱥᱚᱨᱟᱭᱫᱮᱣ ᱡᱤᱞᱟᱹ ᱥᱚᱢᱤᱛᱤᱭᱟᱜ ᱥᱟᱯᱲᱟᱣ ᱛᱮ ᱥᱟᱯᱷᱟᱨᱤ ᱟᱧᱪᱚᱞᱤᱠ ᱟᱥᱚ ᱥᱚᱢᱤᱛᱤ ᱠᱚ ᱛᱚᱞ ᱠᱮᱫᱟ᱾ ᱱᱚᱣᱟ ᱥᱚᱵᱷᱟ ᱨᱮ ᱥᱚᱵᱷᱟ ᱜᱚᱢᱠᱮ ᱞᱮᱠᱟᱛᱮᱠᱤᱱ ᱛᱟᱦᱮᱸ ᱠᱟᱱᱟ ᱥᱚᱨᱟᱭᱫᱮᱣ ᱡᱤᱞᱟᱹ ᱟᱥᱩ ᱨᱮᱱ ᱩᱯᱚᱫᱮᱥᱴᱟ ᱯᱳᱭᱮᱞ ᱢᱩᱨᱢᱩ ᱛᱟᱹᱠᱤᱱ ᱟᱨ ᱥᱚᱨᱟᱭᱫᱮᱣ ᱡᱤᱞᱟᱹ ᱟᱥᱩ ᱨᱮᱱ ᱥᱮᱠᱨᱮᱴᱟᱨᱤ ᱯᱨᱚᱵᱤᱱ ᱴᱩᱰᱩ, ᱮᱥᱤᱥᱴᱮᱱᱴ ᱥᱮᱠᱨᱮᱴᱟᱨᱤ ᱢᱚᱦᱮᱥ ᱵᱮᱥᱨᱟ, ᱠᱟᱞᱪᱟᱨ ᱥᱮᱠᱨᱮᱴᱟᱨᱤ ᱵᱤᱠᱟᱥ ᱢᱩᱨᱢᱩ, ᱮᱡᱩᱠᱮᱥᱚᱱ ᱥᱮᱠᱨᱮᱴᱟᱨᱤ ᱯᱨᱚᱢᱤᱞᱟ ᱦᱮᱢᱵᱨᱚᱢ, ᱯᱟᱵᱽᱞᱤᱥᱤᱴᱤ ᱥᱮᱠᱨᱮᱴᱟᱨᱤ ᱯᱟᱯᱩ ᱦᱟᱸᱥᱫᱟ ᱟᱨ ᱟᱭᱢᱟ ᱥᱚᱢᱟᱡᱽ ᱥᱩᱥᱟᱹᱨ ᱠᱚ ᱛᱟᱦᱮᱸ ᱠᱟᱱᱟ᱾ ᱱᱚᱣᱟ ᱱᱟᱣᱟ ᱥᱚᱢᱤᱛᱤ ᱨᱮ ᱯᱨᱮᱥᱤᱰᱮᱱᱴ ᱩᱯᱮᱱ ᱦᱟᱸᱥᱫᱟ ᱟᱨ ᱥᱮᱠᱨᱮᱴᱟᱨᱤ ᱫᱤᱯᱚᱠ ᱠᱤᱥᱠᱩ ᱥᱟᱶᱛᱮ 23 ᱡᱩᱱᱤᱭᱟ ᱠᱚᱢᱤᱴᱤ ᱦᱚᱸᱠᱚ ᱛᱚᱞ ᱠᱮᱫᱟ᱾ ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱱᱛᱟᱞ ᱥᱚᱨᱟᱭᱰᱟ ᱡᱮᱞᱟ ᱩᱫᱽᱫᱳᱜᱽ ᱛᱮ ᱥᱚᱨᱟᱭᱰᱟ ᱨᱮᱱ ᱥᱟᱯᱨᱟ ᱟᱧᱪᱚᱞᱤᱠᱴᱟ ᱜᱚᱴᱷᱚᱱ ᱦᱩᱭᱱᱟ᱾ ᱟᱨ ᱮᱠ ᱦᱚᱠᱛᱤᱦᱟᱞᱤ ᱠᱚᱢᱤᱴᱤ ᱜᱚᱴᱷᱚᱱ ᱦᱩᱭᱱᱟ 31 ᱡᱚᱱᱤᱭᱟ᱾ ᱟᱨᱚ ᱥᱚᱵᱷᱟᱯᱚᱛᱤ ᱦᱩᱭᱱᱟᱭ ᱩᱯᱮᱱ ᱦᱟᱸᱥᱫᱟ, ᱟᱨᱚ ᱫᱤᱯᱚᱠ ᱠᱤᱥᱠᱩ ᱦᱩᱭᱱᱟᱭ ᱥᱚᱢᱯᱟᱫᱚᱠ ᱦᱚᱭᱛᱮ᱾ ᱟᱨ ᱟᱥ ᱛᱟᱦᱮᱱᱟ ᱡᱮ ᱵᱷᱚᱵᱤᱥᱥᱚᱛ ᱫᱤᱱ ᱨᱮ ᱥᱟᱱᱛᱟᱞ ᱡᱟᱹᱛᱤᱭᱟᱜ ᱥᱟᱨᱛᱷᱚ ᱛᱮ ᱩᱱᱱᱚᱛᱤ ᱫᱤᱠ ᱨᱮ ᱱᱚᱣᱟ ᱦᱚᱸ ᱢᱤᱫᱴᱟᱝ ᱦᱚᱠᱛᱤᱦᱟᱞᱤ, ᱦᱚᱵᱚᱞ ᱥᱚᱠᱨᱤᱭᱚ ᱵᱷᱟᱵᱮ ᱡᱟᱹᱛᱤᱴᱟᱜ ᱢᱟᱲᱟᱝ ᱞᱟᱦᱟ ᱤᱫᱤᱭᱟ ᱥᱛᱷᱤᱨ ᱚᱝᱥᱚᱜᱨᱚᱦᱚᱱᱟᱭ᱾ ᱟᱨᱚ ᱟᱞᱮᱭᱟᱜ ᱟᱥ ᱛᱟᱦᱮᱱᱟ ᱡᱮ ᱱᱚᱣᱟ ᱦᱚᱸ ᱢᱤᱫᱴᱟᱝ ᱵᱷᱚᱵᱤᱥᱥᱚᱛ ᱡᱮᱞᱟ ᱠᱚᱢᱤᱴᱤᱭᱟᱜ ᱱᱤᱨᱫᱮᱥ ᱢᱚᱨᱢᱮ ᱠᱮᱱᱫᱨᱚ ᱠᱚᱢᱤᱴᱤᱭᱟᱜ ᱠᱚᱨᱢᱚ ᱚᱱᱩᱥᱤᱞᱚᱱ ᱠᱟᱛᱮ ᱵᱟ ᱡᱮᱞᱟ ᱠᱚᱢᱤᱴᱤᱭᱟᱜ ᱠᱚᱨᱢᱚ ᱚᱱᱩᱥᱤᱞᱚᱱ ᱠᱟᱛᱮ ᱢᱟᱲᱟᱝ ᱥᱮᱫ ᱱᱤᱡᱮᱨᱟᱜ ᱠᱟᱹᱢᱤ ᱠᱚ ᱞᱟᱦᱟ ᱤᱫᱤᱭᱟ ᱢᱮᱱᱛᱮ ᱟᱥ ᱛᱟᱦᱮᱱᱟ᱾ ᱡᱚᱦᱟᱨ᱾ ᱟᱨ ᱦᱮᱸ, ᱢᱤᱫᱴᱮᱡ ᱠᱟᱛᱷᱟ ᱟᱞᱚᱯᱮ ᱦᱤᱲᱤᱧ ᱛᱟᱵᱚᱱᱟ, ᱡᱟᱦᱟᱸᱭ ᱜᱮ ᱡᱟᱦᱟᱸ ᱞᱮᱠᱟᱱᱟᱜ ᱨᱳᱜᱽ ᱟᱡᱟᱨ ᱧᱟᱢ ᱯᱮᱭᱟ, ᱟᱵᱚ ᱥᱩᱨ ᱠᱟᱡᱚᱞᱜᱟᱸᱣ ᱨᱮᱜᱮ ᱮᱥᱰᱤ ᱠᱞᱤᱱᱤᱠ ᱯᱚᱨᱟᱢᱚᱨᱥᱚ ᱫᱟᱛᱟ ᱦᱮᱱᱟᱭ ᱛᱟᱵᱚᱱᱟ, ᱰᱚᱠᱴᱚᱨ ᱥᱨᱚᱢᱤᱠ ᱫᱮᱵ᱾ ᱩᱱᱤ ᱴᱷᱮᱱ ᱥᱮᱱ ᱠᱟᱛᱮ ᱵᱚᱱ ᱨᱟᱱ ᱵᱮᱥ ᱦᱚᱪᱚ ᱫᱟᱲᱮᱭᱟᱜᱼᱟ᱾ ᱫᱮᱞᱟ ᱵᱚᱱ ᱪᱤᱨᱟᱝ ᱠᱟᱡᱚᱞᱜᱟᱸᱣ ᱛᱮ᱾ ᱰᱚᱠᱴᱚᱨ ᱪᱮᱢᱵᱟᱨ ᱨᱮᱵᱚᱱ ᱧᱟᱢᱮ ᱠᱟᱱᱟ ᱥᱮᱛᱟᱜ 9 ᱵᱟᱡᱟ ᱠᱷᱚᱱ 1 ᱵᱟᱡᱟ ᱦᱟᱹᱵᱤᱡ ᱟᱨ 4 ᱵᱟᱡᱟ ᱠᱷᱚᱱ 6 ᱵᱟᱡᱟ ᱦᱟᱹᱵᱤᱡ᱾ ᱟᱹᱰᱤ ᱞᱮᱠᱟᱱ ᱨᱳᱜᱽ ᱟᱡᱟᱨ ᱵᱮᱢᱟᱨ ᱨᱮᱭᱟᱜ ᱮ ᱨᱟᱱ ᱢᱩᱨᱜᱟᱹᱱ ᱟᱠᱚ ᱠᱟᱱᱟ᱾ ᱟᱥᱟᱢ ᱯᱷᱳᱠᱟᱥ᱾